ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱦᱟᱸᱜ ᱜᱮᱴ ᱠᱟᱱᱟ, ᱦᱮᱸ ᱥᱮ᱾ ᱟᱹᱫᱤᱵᱟᱹᱥᱤ ᱥᱯᱳᱨᱴᱤᱝ ᱠᱞᱟᱵᱽ ᱢᱮ ᱟᱯᱠᱟ ᱦᱟᱨᱫᱤᱠ ᱥᱣᱟᱜᱚᱛ ᱦᱮ᱾ ᱱᱚᱸᱰᱮ ᱠᱷᱚᱱ ᱫᱚ ᱡᱟᱹᱥᱛᱤ ᱫᱚ ᱵᱟᱝ ᱥᱟᱺᱜᱤᱧᱟ, 200-300 ᱢᱤᱴᱟᱨ ᱨᱮ ᱦᱩᱭᱩᱜᱼᱟ, ᱦᱮᱸ ᱥᱮ᱾ ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱠᱩᱱᱟᱛᱷ ᱥᱚᱨᱮᱱ, ᱟᱨ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟᱹ ᱱᱚᱣᱟ ᱱᱟᱣᱟ ᱵᱷᱤᱰᱤᱭᱳ ᱨᱮ᱾ ᱟᱨ ᱛᱮᱦᱮᱧ ᱫᱚᱵᱚᱱ ᱥᱮᱴᱮᱨ ᱟᱠᱟᱱᱟ ᱦᱟᱸᱜ ᱱᱚᱜᱼᱚᱭ ᱯᱩᱠᱷᱩᱨᱤᱭᱟᱹ ᱛᱮ᱾ ᱟᱨ ᱱᱚᱸᱰᱮ ᱫᱚ ᱦᱟᱸᱜ ᱜᱟᱯᱟ ᱠᱷᱚᱱ ᱯᱷᱩᱴᱵᱚᱞ ᱠᱷᱮᱞ ᱢᱮᱱᱟᱜᱼᱟ᱾ ᱜᱟᱯᱟ ᱫᱚ ᱦᱩᱭᱩᱜ ᱠᱟᱱᱟ 24/2/2024 ᱟᱨ 25/2/2024᱾ ᱟᱫᱚ ᱵᱟᱨᱥᱤᱧ ᱨᱮᱱᱟᱜ ᱯᱷᱩᱴᱵᱚᱞ ᱠᱷᱮᱞ ᱢᱮᱱᱟᱜᱼᱟ᱾ ᱟᱨ ᱜᱟᱯᱟ ᱫᱚ ᱦᱟᱸᱜ ᱵᱚᱱ ᱧᱮᱞ ᱫᱟᱲᱮᱭᱟᱜᱼᱟ ᱜᱨᱩᱯ ᱮ ᱨᱮᱱᱟᱜ, ᱚᱸᱰᱮ ᱯᱤᱠᱪᱟᱨ ᱥᱟᱭᱤᱰ ᱨᱮᱵᱚᱱ ᱧᱮᱞ ᱫᱟᱲᱮᱭᱟᱜ ᱠᱟᱱ᱾ ᱟᱨ ᱱᱚᱸᱰᱮ ᱟᱹᱰᱤ ᱮᱠᱫᱚᱢ ᱫᱚᱢᱫᱟᱨ ᱴᱤᱢ ᱠᱚ ᱦᱤᱡᱩᱜᱼᱟ, ᱡᱟᱦᱟᱸ ᱫᱚ ᱠᱤᱝ ᱯᱮᱥᱟᱨ ᱯᱚᱴᱠᱟ, ᱩᱱᱤ ᱦᱚᱸ ᱵᱚᱱ ᱧᱮᱞ ᱫᱟᱲᱮᱭᱟᱭᱟ᱾ ᱯᱳᱭᱞᱳ ᱨᱮᱜᱮ ᱠᱷᱮᱞ ᱢᱮᱱᱟᱜᱼᱟ ᱠᱤᱝ ᱯᱮᱥᱟᱨ ᱯᱚᱴᱠᱟ ᱦᱟᱜ ᱫᱚ᱾ ᱟᱨ ᱞᱟᱹᱭ ᱞᱮᱠᱷᱟᱱ ᱫᱚ ᱱᱚᱜᱼᱚᱭ ᱦᱟᱸᱜ ᱯᱩᱨᱟᱹ ᱱᱚᱸᱰᱮ ᱠᱚ ᱥᱟᱭᱤᱰ ᱛᱮ ᱡᱟᱦᱟᱸ ᱞᱮᱠᱟ ᱪᱟᱫᱽᱨᱟ ᱛᱮᱠᱚ ᱜᱷᱮᱨᱟ ᱟᱠᱟᱜᱼᱟ᱾ ᱛᱚ ᱱᱚᱣᱟ ᱫᱚ ᱡᱟᱦᱟᱸ ᱰᱨᱟᱢᱟ ᱨᱮᱠᱚ ᱪᱮᱫᱽᱨᱟᱭᱟ, ᱚᱱᱠᱟ ᱪᱮᱫᱽᱨᱟ ᱟᱠᱟᱜᱼᱟ ᱠᱚ᱾ ᱟᱨ ᱱᱚᱸᱰᱮ ᱫᱚ ᱦᱟᱸᱜ ᱴᱤᱠᱤᱴ ᱛᱮᱜᱮ ᱦᱩᱭᱩᱜᱼᱟ, ᱴᱤᱠᱤᱴ ᱥᱮᱞ ᱠᱟᱛᱮᱫ ᱜᱮ ᱦᱟᱸᱜ ᱵᱚᱱ ᱧᱮᱞ ᱫᱟᱲᱮᱭᱟᱜᱼᱟ᱾ ᱛᱚ ᱪᱮᱭᱟᱨ ᱫᱚ ᱢᱮᱱᱟᱜᱼᱟ, ᱯᱷᱟᱥᱴ ᱠᱞᱟᱥ ᱫᱚ ᱦᱟᱸᱜ ᱪᱮᱭᱟᱨ ᱫᱚ ᱢᱮᱱᱟᱜᱼᱟ 100 ᱴᱟᱠᱟ, ᱟᱨ ᱥᱮᱠᱮᱱᱰ ᱠᱞᱟᱥ ᱫᱚ ᱦᱟᱸᱜ ᱢᱮᱱᱟᱜᱼᱟ 70 ᱴᱟᱠᱟ, ᱟᱨ ᱚᱛ ᱨᱮᱫᱚ ᱦᱟᱸᱜ 50 ᱴᱟᱠᱟ᱾ ᱟᱨ ᱱᱚᱸᱰᱮ ᱫᱚ ᱦᱟᱸᱜ ᱱᱚᱜᱼᱚᱭ ᱦᱟᱸᱜ ᱥᱟᱯᱲᱟᱣ ᱟᱠᱟᱜᱼᱟ ᱠᱚ, ᱟᱨ ᱱᱚᱣᱟ ᱥᱯᱳᱨᱴ ᱫᱚᱠᱚ ᱥᱟᱯᱲᱟᱣ ᱟᱠᱟᱜᱼᱟ ᱟᱹᱫᱤᱵᱟᱹᱥᱤ ᱥᱯᱳᱨᱴᱤᱝ ᱠᱞᱟᱵᱽ ᱯᱩᱠᱷᱩᱨᱤᱭᱟᱹ ᱨᱤᱱ ᱠᱚᱢᱤᱴᱤ ᱠᱚ, ᱫᱤᱥᱚᱢ ᱞᱟᱹᱴᱩ ᱠᱩᱥᱩ ᱢᱟᱱᱰᱤ ᱥᱴᱮᱰᱤᱭᱟᱢ ᱯᱩᱠᱷᱩᱨᱤᱭᱟᱹ ᱨᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱡᱟᱦᱟᱸ ᱠᱚ ᱡᱩᱫᱤ ᱱᱚᱰᱮ ᱱᱚᱣᱟ ᱯᱷᱩᱴᱵᱚᱞ ᱠᱷᱮᱞ ᱧᱮᱞ ᱨᱮ ᱦᱤᱡᱩᱜ ᱥᱟᱱᱟ ᱯᱮ ᱛᱟᱵᱚᱱᱟ, ᱛᱚ ᱟᱯᱮ ᱯᱮ ᱦᱮᱡ ᱫᱟᱲᱮᱭᱟᱜᱼᱟ᱾ ᱟᱨ ᱟᱹᱰᱤ ᱱᱟᱯᱟᱭ ᱱᱟᱯᱟᱭ ᱴᱤᱢ ᱠᱚ ᱮᱱᱮᱡ ᱟᱠᱚ, ᱦᱮᱸ ᱥᱮ, ᱜᱟᱛᱮᱜ ᱟᱠᱚ᱾ ᱛᱚ ᱢᱟ ᱮᱱᱠᱷᱟᱱ ᱛᱚᱵᱮ ᱥᱟᱱᱟᱢ ᱠᱚ ᱱᱮᱣᱛᱟ ᱵᱚᱱ ᱛᱟᱦᱮᱸᱭᱮᱱᱟ᱾ ᱛᱚ ᱫᱮᱞᱟ ᱠᱟᱹᱴᱤᱡ ᱵᱷᱤᱛᱨᱤ ᱥᱮᱱ ᱵᱚᱞᱚ ᱧᱚᱜ ᱠᱟᱛᱮᱫ ᱵᱚᱱ ᱧᱮᱞ ᱧᱚᱜ ᱞᱮᱜᱮ ᱪᱮᱫ ᱞᱮᱠᱟ ᱦᱟᱸᱜ᱾ ᱛᱮᱦᱮᱧ ᱢᱟ ᱚᱵᱚᱥᱥᱚ ᱱᱚᱜᱼᱚᱭ ᱥᱟᱡᱟᱣ ᱥᱟᱯᱲᱟᱣ ᱜᱮ ᱪᱟᱹᱞᱩᱜ ᱠᱟᱱᱟ, ᱛᱚ ᱠᱷᱮᱞ ᱢᱟ ᱦᱟᱸᱜ ᱜᱟᱯᱟ ᱠᱷᱚᱱ ᱢᱮᱱᱟᱜᱼᱟ, ᱢᱮᱱᱫᱚ ᱜᱟᱯᱟ 24 ᱛᱟᱹᱨᱤᱠᱷ ᱠᱷᱚᱱ ᱢᱮᱱᱟᱜᱼᱟ᱾ ᱛᱚ ᱫᱮᱞᱟ ᱵᱚᱱ, ᱡᱟᱦᱟᱸᱭ ᱠᱚ ᱱᱚᱣᱟ ᱯᱷᱩᱴᱵᱚᱞ ᱥᱟᱞᱟᱜ ᱠᱷᱮᱞ ᱨᱮ ᱧᱮᱞ ᱞᱟᱹᱜᱤᱫ ᱤᱱᱴᱟᱨᱮᱥᱴ ᱢᱮᱱᱟᱜ ᱛᱟᱵᱚᱱᱟ, ᱛᱚ ᱫᱮᱞᱟ ᱵᱚᱱ ᱥᱟᱱᱟᱢ ᱠᱚᱜᱮ ᱱᱚᱰᱮ ᱱᱮᱣᱛᱟ ᱵᱚᱱ ᱛᱟᱦᱮᱱ ᱠᱟᱱᱟ ᱫᱤᱥᱚᱢ ᱞᱟᱹᱴᱩ ᱠᱩᱥᱩ ᱢᱟᱱᱰᱤ ᱥᱴᱮᱰᱤᱭᱟᱢ ᱯᱩᱠᱷᱩᱨᱤᱭᱟᱹ ᱨᱮ᱾ ᱟᱨ ᱫᱮᱠᱷᱟᱣ ᱧᱚᱜ ᱟᱯᱮ ᱛᱟᱵᱚᱱᱤᱧ ᱵᱚᱞᱚ ᱠᱟᱛᱮ ᱵᱷᱤᱛᱤᱨ ᱥᱮᱱ ᱪᱮᱫ ᱞᱮᱠᱟ ᱠᱚ ᱥᱟᱡᱟᱣ ᱥᱟᱯᱲᱟᱣᱮᱫᱼᱟ, ᱦᱮᱸ ᱥᱮ᱾ ᱟᱨ ᱱᱤᱛᱚᱜ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱸᱰᱮ ᱫᱚ ᱦᱟᱸᱜ ᱠᱚᱢᱤᱴᱤ ᱠᱚᱣᱟᱜ ᱦᱚᱞ ᱠᱟᱱᱟ᱾ ᱟᱨ ᱥᱟᱶᱛᱮ ᱱᱚᱜᱼᱚ ᱱᱟ ᱠᱚᱨᱮ ᱵᱮᱱᱟᱣ ᱪᱟᱹᱞᱩ ᱟᱠᱟᱱ ᱜᱮᱭᱟ᱾ ᱟᱨ ᱥᱟᱭᱤᱰ ᱛᱮ ᱯᱩᱨᱟᱹ ᱵᱟᱣᱩᱱᱰᱟᱨᱤ ᱢᱮᱱᱟᱜᱼᱟ᱾ ᱟᱨ ᱚᱱᱛᱮ ᱨᱮᱫᱚ ᱦᱟᱸᱜ ᱠᱚᱢᱤᱴᱤ ᱠᱚᱲᱟ ᱠᱚ ᱦᱟᱸᱜ ᱠᱚ ᱜᱟᱞᱢᱟᱨᱟᱜ ᱠᱟᱱᱟ, ᱪᱮᱫ ᱪᱚᱝ ᱟᱠᱚᱣᱟᱜ ᱜᱟᱞᱢᱟᱨᱟᱣ ᱢᱮᱱᱟᱜᱼᱟ, ᱚᱱᱟ ᱠᱚᱨᱮ ᱦᱟᱸᱜ ᱢᱮᱱᱟᱜ ᱜᱮᱭᱟ᱾ ᱟᱨ ᱥᱟᱭᱤᱰ ᱛᱮ ᱯᱩᱨᱟᱹ ᱵᱚᱱ ᱧᱮᱞ ᱫᱟᱲᱮᱭᱟᱜ ᱠᱟᱱᱟ, ᱪᱮᱭᱟᱨ ᱥᱤᱴᱤᱝ ᱠᱟᱱᱟ ᱥᱟᱭᱤᱰ ᱛᱮ᱾ ᱱᱚᱛᱮ ᱫᱚ ᱦᱟᱸᱜ ᱪᱮᱭᱟᱨ, ᱟᱨ ᱦᱟᱱᱛᱮ ᱫᱚ ᱦᱟᱸᱜ ᱟᱹᱣᱨᱤ ᱵᱮᱱᱟᱜᱼᱟ, ᱮᱠᱷᱚᱱᱳ ᱦᱟᱸᱜ ᱛᱮᱦᱮᱧ ᱫᱤᱱ ᱵᱟᱹᱠᱤ ᱢᱮᱱᱟᱜ ᱜᱮᱭᱟ ᱥᱮ᱾ ᱛᱚ ᱴᱷᱤᱠ ᱜᱮᱭᱟ, ᱡᱟᱦᱟᱸᱭ ᱠᱚ ᱡᱩᱫᱤ ᱦᱤᱡᱩᱜ ᱨᱮᱱᱟᱜ ᱢᱚᱱᱮ ᱢᱮᱱᱟᱜ ᱛᱟᱵᱚᱱᱟ, ᱦᱮᱡ ᱫᱟᱲᱮᱭᱟᱜᱼᱟ ᱯᱮ᱾ ᱟᱨ ᱱᱚᱣᱟ ᱡᱟᱦᱟᱸ ᱜᱟᱯᱟ ᱠᱷᱚᱱ ᱢᱮᱱᱟᱜᱼᱟ ᱚᱨᱜᱟᱱᱟᱭᱤᱡᱽ, ᱱᱚᱜᱼᱚᱭ ᱟᱹᱫᱤᱵᱟᱹᱥᱤ ᱥᱯᱳᱨᱴᱤᱝ ᱠᱞᱟᱵᱽ ᱯᱩᱠᱷᱩᱨᱤᱭᱟᱹ, ᱫᱤᱥᱚᱢ ᱰᱟᱴᱩ ᱠᱩᱥᱩᱢᱟᱱᱰᱤ ᱥᱴᱮᱰᱤᱭᱟᱢ ᱨᱮ᱾ ᱟᱨ ᱱᱚᱰᱮ ᱫᱚ ᱦᱟᱸᱜ ᱪᱮᱭᱟᱨ ᱜᱟᱨᱞᱥ ᱠᱚ ᱵᱟᱠᱷᱨᱟ ᱰᱟᱱᱥ ᱢᱮᱱᱟᱜᱼᱟ, ᱦᱮᱸ ᱥᱮ, ᱰᱟᱱᱥ ᱦᱩᱭᱩᱜᱼᱟ᱾